ᱢᱮᱱᱫᱚ ᱥᱚᱢᱟᱭ ᱠᱤᱥᱠᱩ ᱚᱠᱟ ᱨᱮ ᱵᱟᱲᱟᱭ ᱠᱟᱛᱮ ᱱᱚᱣᱟᱭ ᱚᱞ ᱫᱟᱲᱮᱭᱟᱜ ᱫᱚ ᱟᱵᱚ ᱫᱚ ᱜᱮᱰᱮ ᱠᱷᱚᱱ ᱵᱚ ᱥᱤᱨᱡᱚᱱ ᱟᱠᱟᱱᱟ? ᱚᱠᱟ ᱟᱫᱷᱟᱨ ᱛᱮ ᱱᱚᱣᱟᱭ ᱚᱞ ᱫᱟᱲᱮᱭᱟᱜ ᱠᱟᱱᱟ? ᱪᱮ ᱠᱩᱠᱢᱩ ᱛᱮᱭ ᱧᱟᱢᱮᱜᱼᱟ, ᱪᱮ ᱴᱷᱟᱹᱠᱨᱟᱹᱱ ᱥᱟᱞᱟᱜ ᱥᱤᱫᱷᱟᱹᱭ ᱜᱟᱯᱟᱞ ᱢᱟᱨᱟᱣ ᱠᱟᱱᱟ, ᱪᱮ ᱚᱠᱚᱭ ᱞᱟᱹᱭ ᱟᱭ ᱠᱟᱱᱟ ᱦᱮᱡ ᱠᱟᱛᱮ? ᱱᱚᱣᱟ ᱚᱞ ᱠᱟᱛᱮ ᱥᱚᱢᱟᱭ ᱠᱤᱥᱠᱩ ᱦᱚᱲ ᱵᱚᱠᱟ ᱵᱮᱱᱟᱣ ᱪᱷᱟᱲᱟ ᱪᱮᱫ ᱦᱚᱸ ᱵᱟᱝ ᱠᱟᱱᱟ᱾ ᱥᱚᱢᱟᱭ ᱠᱤᱥᱠᱩᱣᱟᱜ ᱵᱷᱟᱹᱲᱩᱣᱟᱹ ᱚᱞᱛᱮ ᱦᱚᱲ ᱵᱚᱠᱟᱭ ᱵᱮᱱᱟᱣᱮᱫ ᱠᱚᱣᱟ᱾ ᱟᱵᱚ ᱫᱚ ᱦᱟᱸᱥ ᱡᱤᱣᱤ ᱠᱷᱚᱱ ᱵᱚ ᱡᱟᱱᱟᱢ ᱟᱠᱟᱱᱟ ᱢᱮᱱᱛᱮ ᱵᱚ ᱵᱟᱲᱟᱭ ᱟᱠᱟᱫᱼᱟ, ᱪᱮ ᱦᱟᱸᱥ ᱡᱤᱣᱤ ᱠᱷᱚᱱ ᱠᱚ ᱥᱤᱨᱡᱚᱱ ᱟᱠᱟᱱᱟ᱾ ᱢᱮᱱᱠᱷᱟᱱ ᱥᱚᱢᱟᱭ ᱠᱤᱥᱠᱩ ᱚᱞᱮᱜᱼᱟᱭ ᱫᱚ ᱜᱮᱰᱮ ᱠᱷᱚᱱ ᱢᱟᱹᱱᱢᱤ ᱠᱚ ᱥᱤᱨᱡᱚᱱ ᱟᱠᱟᱱᱟ, ᱜᱮᱰᱮ ᱠᱷᱚᱱᱟᱜ ᱠᱚ ᱡᱟᱱᱟᱢ ᱟᱠᱟᱱᱟ ᱦᱚᱲ᱾ ᱢᱮᱱᱫᱚ ᱱᱚᱝᱠᱟ ᱵᱚᱠᱟᱭ ᱵᱮᱱᱟᱣᱮᱫ ᱠᱚᱣᱟ ᱥᱚᱢᱟᱭ ᱠᱤᱥᱠᱩ, ᱟᱡ ᱦᱚᱸ ᱵᱟᱭ ᱴᱷᱤᱠᱟᱹ ᱠᱟᱜ ᱠᱟᱱᱟ ᱫᱚ ᱚᱱᱟ ᱵᱚᱦᱤ ᱨᱮ ᱪᱮᱫ ᱮ ᱚᱞ ᱟᱠᱟᱫᱼᱟ᱾ ᱡᱚᱢᱥᱤᱢ ᱵᱤᱱᱛᱤ ᱨᱮ ᱪᱮᱫ ᱮ ᱚᱞ ᱟᱠᱟᱫ, ᱟᱡ ᱦᱚᱸ ᱵᱟᱭ ᱴᱷᱤᱠᱟᱹ ᱫᱟᱲᱮᱭᱟᱜ ᱠᱟᱱᱟ᱾ ᱚᱞᱮᱜᱼᱟᱭ, ᱜᱮᱰᱮ ᱠᱷᱚᱱ ᱟᱵᱚ ᱵᱚ ᱡᱟᱱᱟᱢ ᱟᱠᱟᱱᱟ᱾ ᱠᱞᱤᱭᱟᱨ ᱮ ᱚᱞ ᱟᱠᱟᱫ, ᱚᱠᱟ ᱨᱮᱦᱚᱸ ᱠᱚᱱᱯᱷᱤᱭᱩᱡᱚᱱ ᱵᱟᱹᱱᱩᱜ ᱟᱠᱟᱫ ᱫᱚ ᱜᱮᱰᱮ ᱠᱷᱚᱱ ᱟᱵᱚ ᱵᱟᱝ ᱵᱚ ᱡᱟᱱᱟᱢ ᱟᱠᱟᱱᱟ ᱢᱮᱱᱛᱮ, ᱜᱮᱰᱮ ᱠᱷᱚᱱ ᱵᱚ ᱡᱟᱱᱟᱢ ᱟᱠᱟᱱᱟ᱾ ᱢᱮᱱᱫᱚ ᱱᱩᱱᱟᱹᱝ ᱵᱚᱠᱟᱭ ᱵᱮᱱᱟᱣᱮᱫ ᱠᱚᱣᱟ ᱦᱚᱲ ᱟᱡᱟᱜ ᱚᱞ ᱢᱟᱫᱽᱫᱷᱚᱢ ᱛᱮ, ᱱᱚᱣᱟ ᱵᱷᱟᱹᱲᱩᱣᱟᱹ ᱚᱞ ᱢᱟᱫᱽᱫᱷᱚᱢ ᱛᱮ᱾ ᱦᱚᱲ ᱡᱟᱦᱟᱸ ᱛᱤᱱᱟᱹᱝ ᱠᱚᱱᱯᱷᱤᱭᱩᱡᱽ ᱨᱮ ᱢᱮᱱᱟᱜ ᱠᱚᱣᱟ, ᱚᱱᱟ ᱠᱷᱚᱱ ᱟᱨᱦᱚᱸᱭ ᱠᱚᱱᱯᱷᱤᱭᱩᱡᱽ ᱠᱟᱠᱚ ᱠᱟᱱᱟ᱾ ᱞᱟᱹᱭ ᱞᱟᱵᱟᱲ ᱜᱩᱨᱩᱭ ᱞᱟᱹᱭᱩᱜ ᱠᱟᱱᱟ, ᱟᱨ ᱟᱡᱟᱜ ᱚᱞ ᱡᱩᱫᱤᱢ ᱧᱮᱞᱟ, ᱱᱟ ᱢᱟᱲᱟᱝ ᱮᱢ ᱧᱟᱢ ᱫᱟᱲᱮᱭᱟᱜᱼᱟ ᱪᱮ ᱛᱟᱭᱚᱢ ᱮᱢ ᱧᱟᱢ ᱫᱟᱲᱮᱭᱟᱜᱼᱟ᱾ ᱛᱤᱱ ᱨᱮ ᱚᱠᱟᱴᱟᱜ ᱪᱮᱫ ᱮ ᱚᱞ ᱟᱠᱟᱫᱼᱟ, ᱴᱷᱤᱠᱟᱹᱱ ᱜᱮ ᱵᱟᱹᱱᱩᱜ ᱟᱠᱟᱫᱼᱟ᱾ ᱢᱟᱲᱟᱝ ᱟᱜ ᱵᱷᱤᱰᱤᱭᱳ ᱨᱮ ᱟᱵᱚ ᱵᱚ ᱜᱟᱞᱢᱟᱨᱟᱣ ᱞᱮᱜᱼᱟ ᱫᱚ, ᱟᱡ ᱚᱸᱰᱮ ᱚᱞ ᱟᱠᱟᱫ ᱫᱚ ᱫᱮᱵᱚᱝᱥᱤ ᱠᱚ ᱢᱟᱲᱟᱝ ᱦᱚᱲ ᱠᱟᱱᱟ᱾ ᱟᱵᱚ ᱵᱚ ᱟᱸᱡᱚᱢ ᱞᱮᱜᱼᱟ ᱫᱚ, ᱟᱵᱚ ᱜᱮ ᱱᱚᱰᱮᱱᱤᱡ ᱯᱩᱭᱞᱩ ᱢᱟᱹᱱᱢᱤ ᱠᱟᱱᱟ ᱵᱚ, ᱪᱮ ᱟᱵᱚ ᱜᱮ ᱯᱩᱭᱞᱩ ᱢᱟᱹᱱᱢᱤ ᱠᱟᱱᱟ ᱵᱚ᱾ ᱟᱨ ᱫᱮᱵᱚᱝᱥᱤ ᱠᱚ ᱛᱟᱭᱚᱢ ᱦᱚᱲ ᱠᱟᱱᱟ᱾ ᱢᱮᱱᱠᱷᱟᱱ ᱫᱮᱵᱚᱝᱥᱤ ᱢᱟᱲᱟᱝ ᱦᱚᱲ ᱠᱟᱱᱟ ᱠᱚ, ᱢᱟᱲᱟᱝ ᱨᱮ ᱩᱱᱠᱩ ᱠᱚ ᱥᱤᱨᱡᱚᱱ ᱟᱠᱟᱱᱟ, ᱱᱚᱣᱟ ᱠᱟᱛᱷᱟ ᱚᱸᱰᱮ ᱚᱞ ᱠᱮᱜᱼᱟᱭ᱾ ᱚᱱᱟ ᱵᱷᱤᱰᱤᱭᱳ ᱨᱮ ᱛᱟᱭ ᱵᱚ ᱮᱠᱥᱯᱳᱡᱽ ᱞᱮᱜᱼᱟ, ᱢᱮᱱᱫᱚ ᱚᱱᱟ ᱢᱟᱲᱟᱝᱟᱜ ᱵᱷᱤᱰᱤᱭᱳ ᱨᱮ ᱟᱵᱚ ᱵᱚ ᱮᱠᱥᱯᱳᱡᱽ ᱞᱮᱜᱼᱟ᱾ ᱢᱮᱱᱠᱷᱟᱱ ᱛᱮᱦᱮᱧᱟᱜ ᱵᱷᱤᱰᱤᱭᱳ ᱨᱮᱦᱚᱸ ᱟᱡᱟᱜ ᱡᱚᱢᱥᱤᱢ ᱵᱤᱱᱛᱤ ᱨᱮᱱᱟᱝ 30 ᱱᱚᱢᱵᱚᱨ ᱯᱮᱡᱽ ᱨᱮ ᱟᱵᱚ ᱫᱚ ᱜᱮᱰᱮ ᱠᱷᱚᱱ ᱵᱚ ᱥᱤᱨᱡᱚᱱ ᱟᱠᱟᱱᱟ ᱢᱮᱱᱛᱮ ᱚᱞ ᱟᱠᱟᱫ᱾ ᱢᱮᱱᱫᱚ ᱥᱚᱢᱟᱭ ᱠᱤᱥᱠᱩ ᱚᱠᱟ ᱟᱫᱷᱟᱨ ᱛᱮ ᱱᱚᱣᱟᱭ ᱚᱞ ᱫᱟᱲᱮᱭᱟᱜ ᱠᱟᱱᱟ? ᱪᱮ ᱠᱩᱠᱢᱩ ᱛᱮᱭ ᱧᱟᱢᱮᱜᱼᱟ, ᱪᱮ ᱴᱷᱟᱹᱠᱨᱟᱹᱱ ᱥᱟᱞᱟᱜ ᱥᱤᱫᱷᱟᱹᱭ ᱜᱟᱯᱟᱞᱢᱟᱨᱟᱣ ᱠᱟᱱᱟ, ᱪᱮ ᱚᱠᱚᱭ ᱞᱟᱹᱭᱟᱭ ᱠᱟᱱᱟᱭ ᱦᱮᱡ ᱠᱟᱛᱮᱫ? ᱚᱠᱟ ᱨᱮ ᱵᱟᱲᱟᱭ ᱠᱟᱛᱮᱫ ᱱᱚᱣᱟᱭ ᱚᱞ ᱫᱟᱲᱮᱭᱟᱫᱟ ᱫᱚ ᱟᱵᱚ ᱫᱚ ᱜᱮᱰᱮ ᱠᱷᱚᱱ ᱵᱚ ᱥᱤᱨᱡᱚᱱ ᱟᱠᱟᱱᱟ? ᱥᱚᱢᱟᱭ ᱠᱤᱥᱠᱩ ᱱᱚᱣᱟ ᱠᱞᱤᱭᱟᱨ ᱫᱚᱨᱠᱟᱨ ᱠᱟᱱᱟ᱾ ᱫᱮᱞᱟ ᱢᱟᱲᱟᱝ ᱚᱱᱟ ᱵᱚ ᱧᱮᱞᱟ ᱫᱚ ᱚᱱᱟ 30 ᱱᱚᱢᱵᱚᱨ ᱯᱮᱡᱽ ᱨᱮ ᱟᱡᱟᱜ ᱡᱚᱢᱥᱤᱢ ᱵᱤᱱᱛᱤ ᱨᱮ ᱪᱮᱫ ᱞᱮᱠᱟᱭ ᱚᱞ ᱟᱠᱟᱫᱼᱟ, ᱜᱮᱰᱮ ᱠᱟᱱᱟ ᱠᱤᱱ, ᱜᱮᱰᱮ ᱠᱷᱚᱱ ᱪᱮᱫ ᱞᱮᱠᱟ ᱵᱚ ᱥᱤᱨᱡᱚᱱ ᱟᱠᱟᱱᱟ, ᱱᱚᱣᱟ ᱢᱟᱲᱟᱝ ᱵᱚ ᱵᱟᱲᱟᱭ ᱞᱮᱜᱮ᱾ ᱢᱤᱫ ᱫᱚᱢ ᱴᱷᱟᱹᱠᱩᱨ ᱴᱷᱟᱹᱠᱨᱟᱹᱱ ᱡᱟᱞᱟᱯᱩᱨᱤ ᱨᱮ ᱩᱢ ᱱᱟᱲᱠᱟᱜ ᱠᱟᱱᱟ ᱠᱤᱱ᱾ ᱦᱟᱹᱥᱞᱤ ᱡᱟᱝ ᱢᱟᱹᱭᱞᱟᱹ ᱛᱮ ᱴᱷᱟᱹᱠᱨᱟᱹᱱ ᱵᱟᱨᱭᱟ ᱪᱮᱬᱮ ᱵᱮᱱᱟᱣ ᱠᱤᱱ᱾ ᱚᱱᱛᱮ ᱴᱷᱟᱹᱠᱩᱨ ᱡᱤᱣᱤ ᱦᱟᱹᱴᱤᱧᱟᱫ ᱠᱤᱱ᱾ ᱪᱮᱬᱮ ᱵᱟᱨᱭᱟ ᱠᱤᱱ ᱡᱤᱣᱤᱫ ᱮᱱᱟ᱾ ᱡᱟᱞᱟᱯᱩᱨᱤ ᱫᱟᱜ ᱪᱮᱛᱟᱱ ᱨᱮ ᱱᱩᱠᱤᱱ ᱯᱟᱭᱨᱟ ᱯᱷᱟᱨᱠᱟᱣ ᱮᱱᱟ ᱠᱤᱱ᱾ ᱢᱤᱫᱴᱟᱝ ᱫᱚ ᱥᱟᱺᱰᱤ, ᱢᱤᱫᱴᱟᱝ ᱫᱚ ᱮᱸᱜᱟ, ᱵᱟᱱᱟᱨ ᱜᱮᱰᱮ ᱠᱟᱱᱟ ᱠᱤᱱ᱾ ᱡᱟᱞᱟᱯᱩᱨᱤ ᱫᱟᱜ ᱡᱤᱣᱤ ᱨᱮ ᱠᱷᱚᱸᱡᱟᱜ ᱴᱷᱟᱹᱠᱨᱟᱹᱱᱟᱜ ᱦᱚᱲᱢᱚ ᱢᱟᱹᱭᱞᱟᱹ ᱪᱮᱬᱮ ᱢᱟᱱᱣᱟ ᱡᱤᱣᱤ ᱚᱱᱛᱮ ᱴᱷᱟᱹᱠᱩᱨᱮ ᱮᱨ ᱡᱤᱣᱤᱫ ᱮᱱᱟ ᱠᱤᱱ ᱜᱮᱰᱮ᱾ ᱥᱟᱺᱰᱤ ᱫᱚ ᱦᱟᱸᱥ, ᱮᱸᱜᱟ ᱫᱚ ᱦᱟᱸᱥᱞᱤ᱾ ᱧᱩᱛᱩᱢᱟᱫ ᱠᱤᱱᱟᱭ ᱟᱹᱰᱤ ᱥᱤᱵᱤᱞ᱾ ᱴᱷᱟᱹᱠᱩᱨᱟᱜ ᱢᱟᱱᱣᱟ ᱥᱤᱨᱡᱚᱱ ᱨᱚᱲ ᱦᱟᱸᱥ ᱦᱟᱸᱥᱞᱤ ᱥᱟᱰᱮ᱾ ᱟᱵ ᱧᱟᱢ ᱯᱮᱸᱡᱟᱜ, ᱦᱩᱛᱩᱢ ᱧᱟᱢ ᱵᱚᱲᱟ, ᱱᱟᱲᱠᱟ ᱧᱟᱢ ᱪᱮᱬᱮ᱾ ᱟᱵ ᱧᱟᱢ ᱵᱮᱸᱡᱟᱜ, ᱦᱩᱛᱩᱢ ᱧᱟᱢ ᱵᱚᱲᱟ, ᱱᱟᱲᱠᱟ ᱧᱟᱢ ᱪᱮᱬᱮ᱾ ᱢᱮᱱᱫᱚ ᱱᱩᱠᱤᱱ ᱡᱟᱦᱟᱸ ᱪᱮᱬᱮ, ᱱᱩᱠᱤᱱ ᱱᱟᱲᱠᱟ ᱛᱮᱠᱤᱱ ᱥᱤᱨᱡᱚᱱ ᱮᱱᱟ ᱴᱷᱟᱹᱠᱨᱟᱹᱱᱟᱜ᱾ ᱟᱨ ᱱᱩᱠᱤᱱ ᱜᱮᱰᱮ ᱠᱟᱱᱟ ᱠᱤᱱ ᱵᱟᱱᱟᱨ, ᱵᱟᱱᱟᱨ ᱜᱮᱠᱤᱱ ᱜᱮᱰᱮ ᱠᱟᱱ᱾ ᱟᱨ ᱱᱚᱰᱮ ᱢᱤᱫᱴᱟᱝ ᱩᱭᱦᱟᱹᱨ ᱨᱮᱱᱟᱜ ᱠᱟᱛᱷᱟ, ᱩᱭᱦᱟᱹᱨ ᱨᱮᱱᱟᱜ ᱠᱟᱛᱷᱟ ᱱᱚᱣᱟ ᱠᱟᱱᱟ ᱫᱚ, ᱦᱟᱹᱥᱞᱤ ᱡᱟᱝ ᱢᱟᱹᱭᱞᱟᱹ ᱛᱮ ᱢᱤᱫ ᱫᱚᱢ ᱴᱷᱟᱹᱠᱩᱨ ᱴᱷᱟᱹᱠᱨᱟᱹᱱ ᱡᱟᱞᱟᱯᱩᱨᱤ ᱨᱮᱠᱤᱱ ᱩᱢ ᱱᱟᱲᱠᱟᱜ ᱠᱟᱱᱟ ᱪᱮ ᱜᱟᱹᱫᱷᱤ ᱩᱢᱩᱜ ᱞᱟᱹᱜᱤᱫ ᱠᱤᱱ ᱟᱬᱜᱚᱭᱮᱱᱟ᱾ ᱴᱷᱟᱹᱠᱨᱟᱹᱱ ᱦᱟᱹᱥᱞᱤ ᱡᱟᱝ ᱢᱟᱹᱭᱞᱟᱹ ᱛᱮ ᱵᱮᱱᱟᱣ ᱠᱮᱫ ᱠᱤᱱᱟ᱾ ᱢᱮᱱᱫᱚ ᱦᱟᱹᱥᱞᱤ ᱠᱚ ᱛᱟᱦᱮᱸ ᱠᱟᱱᱟ, ᱦᱟᱸᱥ ᱦᱚᱸᱭ ᱛᱟᱦᱮᱸ ᱠᱟᱱᱟ, ᱦᱟᱹᱥᱞᱤ ᱦᱚᱸᱠᱚ ᱛᱟᱦᱮᱸ ᱠᱟᱱ ᱜᱮᱭᱟ᱾ ᱦᱟᱹᱥᱞᱤ ᱡᱟᱝ ᱢᱟᱹᱭᱞᱟᱹ ᱛᱮ ᱵᱮᱱᱟᱣ ᱠᱮᱫ ᱠᱤᱱᱟᱭ ᱵᱟᱨᱭᱟ ᱪᱮᱬᱮ, ᱩᱱᱠᱤᱱ ᱫᱚ ᱵᱟᱱᱟᱨ ᱜᱮᱠᱤᱱ ᱜᱮᱰᱮ ᱠᱟᱱᱟ᱾ ᱱᱚᱣᱟ ᱠᱟᱛᱷᱟᱭ ᱞᱟᱹᱭᱟ ᱥᱚᱢᱟᱭ ᱠᱤᱥᱠᱩ᱾ ᱟᱨ ᱩᱱᱠᱤᱱᱟᱜ ᱧᱩᱛᱩᱢ ᱜᱮ ᱦᱟᱸᱥ ᱦᱟᱸᱥᱞᱤ᱾ ᱢᱮᱱᱫᱚ ᱚᱠᱟ ᱞᱮᱠᱟ ᱛᱟᱭ ᱞᱚᱡᱤᱠ? ᱪᱮᱫ ᱦᱚᱸ ᱞᱚᱡᱤᱠ ᱜᱮ ᱵᱟᱹᱱᱩᱜᱼᱟ᱾ ᱱᱚᱣᱟ ᱚᱞ ᱠᱟᱛᱮᱫ ᱥᱚᱢᱟᱭ ᱠᱤᱥᱠᱩ ᱦᱚᱲ ᱵᱚᱠᱟ ᱵᱮᱱᱟᱣ ᱪᱷᱟᱲᱟ ᱪᱮᱫ ᱦᱚᱸ ᱵᱟᱝ ᱜᱮ᱾ ᱢᱤᱫᱴᱟᱝ ᱵᱷᱟᱹᱲᱩᱣᱟᱹ ᱚᱞ ᱠᱟᱱᱟ᱾ ᱵᱷᱟᱹᱲᱩᱣᱟᱹ ᱚᱞ ᱚᱱᱟ ᱢᱟᱲᱟᱝ ᱥᱮᱫ ᱢᱮᱱᱟᱜᱼᱟ, ᱪᱮ ᱚᱱᱟ ᱨᱮᱱᱟᱜ ᱪᱮᱫ ᱞᱚᱡᱤᱠ ᱢᱮᱱᱟᱜᱼᱟ, ᱪᱮ ᱪᱮᱫ ᱮᱢ ᱵᱟᱲᱟᱭᱟ? ᱟᱨᱦᱚᱸ ᱢᱟᱲᱟᱝ ᱥᱮᱫ ᱟᱹᱰᱤ ᱤᱱᱴᱟᱨᱮᱥᱴᱤᱝ ᱠᱟᱛᱷᱟᱭ ᱚᱞ ᱟᱠᱟᱫ᱾ ᱟᱹᱭᱱᱤ ᱵᱟᱹᱭᱱᱤ ᱜᱟᱹᱭ ᱭᱟᱜ ᱛᱚᱣᱟ ᱛᱮ ᱱᱩᱠᱤᱱ ᱠᱤᱱ ᱥᱮᱬᱟᱭᱮᱱᱟ᱾ ᱫᱮᱵᱚᱝᱥᱤ ᱱᱟᱛᱮ ᱥᱤᱨᱡᱚᱱ ᱟᱠᱟᱫ ᱠᱚᱣᱟᱭ, ᱩᱱᱠᱩ ᱢᱤᱫᱴᱟᱝ ᱫᱷᱟᱹᱨᱛᱤ ᱨᱮ ᱢᱮᱱᱟᱜ ᱠᱚᱣᱟ, ᱢᱤᱫᱴᱟᱝ ᱰᱷᱤᱯ ᱨᱮ ᱢᱮᱱᱟᱜ ᱠᱚᱣᱟ, ᱰᱷᱤᱯ ᱨᱮᱠᱚ ᱰᱷᱟᱝ ᱟᱠᱟᱱᱟ᱾ ᱚᱸᱰᱮ ᱜᱮ ᱩᱱᱠᱩ ᱠᱚ ᱢᱟᱱᱮ ᱢᱟᱲᱟᱝ ᱥᱮᱫ ᱠᱚ ᱞᱟᱦᱟᱜ ᱠᱟᱱᱟ, ᱥᱟᱸᱜᱮᱜ ᱠᱟᱱᱟ ᱠᱚ᱾ ᱢᱮᱱᱠᱷᱟᱱ ᱱᱩᱠᱤᱱ ᱞᱟᱹᱜᱤᱫ ᱠᱷᱟᱱ ᱫᱚ ᱰᱷᱤᱯ ᱵᱟᱹᱱᱩᱜᱼᱟ᱾ ᱩᱱᱠᱤᱱ ᱜᱮᱰᱮ ᱡᱟᱦᱟᱸᱭ ᱞᱟᱹᱭᱮᱜᱼᱟ ᱥᱚᱢᱟᱭ ᱠᱤᱥᱠᱩ, ᱩᱱᱠᱤᱱ ᱜᱮᱰᱮ, ᱩᱱᱠᱤᱱ ᱥᱟᱵ ᱠᱟᱛᱮᱫ ᱩᱰᱟᱹᱣ ᱮᱱᱟ ᱠᱤᱱ 12 ᱥᱮᱨᱢᱟ᱾ 12 ᱥᱮᱨᱢᱟ ᱠᱤᱱ ᱩᱰᱟᱹᱣ ᱮᱱᱟ᱾ 12 ᱥᱮᱨᱢᱟ ᱠᱤᱱ ᱩᱰᱟᱹᱣ ᱮᱱᱟ, ᱪᱮᱫ ᱡᱚᱢ ᱠᱟᱛᱮ ᱠᱤᱱ ᱵᱟᱧᱪᱟᱣ ᱮᱱᱟ? ᱩᱱᱤ ᱟᱹᱭᱱᱤ ᱵᱟᱹᱭᱱᱤ ᱜᱟᱹᱭ ᱦᱚᱸᱭ ᱩᱰᱟᱹᱣ ᱛᱟᱨᱟᱭᱮᱱᱟ 12 ᱥᱮᱨᱢᱟ᱾ ᱪᱮᱫ ᱦᱚᱸ ᱱᱚᱣᱟ ᱨᱮᱱᱟᱜ ᱞᱚᱡᱤᱠ ᱵᱟᱹᱱᱩᱜᱼᱟ᱾ ᱟᱹᱰᱤ ᱤᱱᱴᱟᱨᱮᱥᱴᱤᱝ ᱠᱟᱛᱷᱟᱭ ᱚᱞ ᱟᱠᱟᱫ ᱢᱟᱲᱟᱝ ᱥᱮᱫ ᱟᱡᱟᱜ ᱡᱚᱢᱥᱤᱢ ᱵᱤᱱᱛᱤ ᱨᱮ᱾ ᱱᱚᱣᱟ ᱠᱚ ᱥᱟᱱᱟᱢ ᱢᱤᱢᱤᱫᱴᱟᱝ ᱛᱮᱵᱚ ᱮᱠᱥᱯᱳᱡᱟ᱾ ᱚᱠᱚᱭ ᱠᱚ ᱡᱩᱫᱤ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ, ᱮᱱᱠᱷᱟᱱ ᱥᱟᱵᱥᱠᱨᱟᱭᱤᱵ ᱠᱟᱜ ᱯᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱧᱮᱞ ᱫᱟᱲᱮᱭᱟᱜᱼᱟ᱾ ᱟᱨ ᱚᱠᱚᱭ ᱠᱚ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱟᱵᱚᱣᱟᱜ ᱠᱟᱹᱢᱤ ᱯᱮ ᱠᱩᱥᱤᱭᱟᱜ ᱠᱟᱱᱟ, ᱢᱮᱱᱠᱷᱟᱱ ᱱᱚᱣᱟ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱥᱚᱦᱚᱡᱳᱜᱽ ᱦᱚᱸᱯᱮ ᱮᱢ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ, ᱟᱨ ᱟᱯᱮᱭᱟᱜ ᱨᱟᱭ ᱠᱚᱢᱮᱱᱴ ᱠᱟᱛᱮ ᱡᱟᱹᱨᱩᱲ ᱮᱢᱚᱜ ᱯᱮ᱾